ᱩᱞᱟᱜ ᱠᱟᱸᱰᱟ ᱨᱮ, ᱞᱮᱜᱮᱢ ᱟᱢᱟᱜ ᱰᱟᱸᱰᱟ ᱨᱮ, ᱢᱚᱱ ᱜᱟᱰᱟ ᱫᱟᱜ ᱫᱚ ᱵᱟᱝ ᱞᱩ, ᱢᱚᱱ ᱜᱟᱰᱟ ᱫᱟᱜ ᱫᱚ ᱵᱟᱝ ᱞᱩ, ᱢᱚᱱ ᱜᱟᱰᱟ ᱫᱟᱜ ᱫᱚ ᱵᱟᱝ ᱞᱩ᱾ ᱠᱩᱝᱠᱟᱹᱞ ᱠᱟᱸᱰᱟ, ᱦᱮᱸ ᱜᱟᱛᱮ ᱠᱚ, ᱠᱩᱝᱠᱟᱹᱞ ᱠᱟᱸᱰᱟ, ᱡᱟᱦᱟᱸ ᱫᱚ ᱠᱟᱹᱦᱤ ᱱᱟ ᱠᱟᱹᱦᱤ ᱠᱩᱝᱠᱟᱹᱞ ᱠᱟᱸᱰᱟ ᱵᱟᱱᱟᱨ ᱯᱮ ᱧᱮᱞᱮᱫ ᱠᱚᱣᱟ, ᱟᱨ ᱠᱟᱸᱰᱟ ᱴᱷᱤᱞᱤ ᱫᱟᱜ ᱦᱟᱨᱢᱮᱫ ᱠᱟᱛᱮ ᱫᱟᱜ ᱵᱚᱱ ᱟᱹᱜᱩᱭᱮᱫᱟ, ᱟᱨ ᱥᱤᱛᱩᱝ ᱫᱤᱱ ᱚᱱᱟᱨᱮ ᱫᱟᱜ ᱫᱚᱦᱚ ᱠᱟᱛᱮ ᱫᱟᱜ ᱴᱷᱟᱱᱰᱟ ᱠᱟᱛᱮ ᱵᱚᱱ ᱧᱩᱭᱮᱫᱟ, ᱥᱮ ᱵᱟᱝ? ᱛᱚ ᱚᱱᱠᱟᱱᱟᱜ ᱥᱮᱨᱮᱧ ᱜᱮ ᱟᱹᱰᱤ ᱨᱳᱢᱟᱱᱴᱤᱠ, ᱟᱹᱰᱤ ᱵᱟᱹᱲᱤᱡ ᱥᱮᱨᱮᱧ ᱠᱚ, ᱡᱟᱦᱟᱸ ᱠᱚ ᱢᱮᱛᱟᱜᱼᱟ ᱠᱩᱝᱠᱟᱹᱞ ᱠᱟᱸᱰᱟ ᱧᱩᱛᱩᱢᱟᱱ ᱢᱤᱫᱴᱮᱡ ᱥᱮᱨᱮᱧ ᱠᱚ ᱟᱹᱜᱩ ᱟᱠᱟᱫ ᱛᱟᱵᱚᱱᱟ, ᱯᱩᱨᱟᱹ ᱢᱟᱡᱟ ᱜᱮ ᱢᱮᱱᱟᱜᱼᱟ᱾ ᱛᱚ ᱜᱟᱛᱮ ᱠᱚ, ᱫᱮᱞᱟ ᱞᱟᱦᱟ ᱥᱮᱫ ᱛᱷᱚᱲᱟ ᱥᱟ ᱵᱷᱤᱰᱤᱭᱳ ᱵᱚᱱ ᱧᱮᱞᱟ, ᱤᱥᱠᱮ ᱵᱟᱫ ᱵᱚᱱ ᱜᱟᱞᱢᱟᱨᱟᱣᱟ, ᱳᱠᱮ? ᱜᱟᱛᱮ ᱠᱚ, ᱱᱤᱭᱟᱹ ᱯᱚᱨᱮ ᱡᱟᱦᱟᱸᱭ ᱫᱤᱞ ᱦᱚᱸ ᱫᱤᱞ, ᱢᱚᱱᱮ ᱦᱚᱸ ᱞᱩᱛᱩᱨ ᱨᱮ ᱠᱤᱱ ᱜᱩᱱᱜᱩᱱᱟᱹᱣ ᱪᱮᱫ ᱠᱟᱱ, ᱡᱟᱦᱟᱸ ᱩᱱᱠᱤᱱ ᱥᱮᱨᱮᱧ ᱠᱟᱛᱮ, ᱩᱱᱠᱤᱱ ᱫᱚ ᱠᱟᱱᱟ ᱠᱤᱱ ᱥᱴᱤᱯᱷᱮᱱ ᱫᱟᱫᱟ ᱟᱨ ᱢᱚᱱᱤᱠᱟ᱾ ᱳᱠᱮ ᱜᱟᱛᱮ ᱠᱚ, ᱱᱤᱭᱟᱹ ᱯᱚᱨᱮ ᱡᱟᱦᱟᱸ ᱯᱮ ᱥᱮᱨᱮᱧ ᱩᱱᱤ ᱠᱩᱝᱠᱟᱹᱞ ᱠᱟᱸᱰᱟ ᱞᱤᱨᱤᱠᱥ ᱵᱮᱱᱟᱣ ᱠᱟᱛᱮ ᱩᱱᱤ ᱠᱟᱱ ᱛᱟᱵᱚᱱᱟᱭ ᱯᱷᱨᱟᱱᱥᱤ᱾ ᱳᱠᱮ, ᱛᱚ ᱥᱳ ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱯᱚᱭᱥᱟ ᱠᱷᱚᱨᱪᱟ ᱠᱟᱛᱮ ᱩᱱᱤ ᱠᱟᱱᱟ ᱡᱩᱞᱤᱥ ᱦᱮᱢᱵᱨᱚᱢ᱾ ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱥᱴᱳᱨᱤ ᱰᱟᱭᱨᱮᱠᱴᱚᱨ ᱠᱟᱛᱮ ᱩᱱᱤ ᱠᱟᱱᱟᱭ ᱫᱤᱜᱟᱱ ᱫᱟ᱾ ᱳᱠᱮ, ᱟᱨ ᱜᱟᱛᱮ ᱠᱚ, ᱱᱤᱭᱟᱹ ᱯᱚᱨᱮ ᱡᱟᱦᱟᱸᱭ ᱠᱮᱢᱮᱨᱟ ᱠᱟᱛᱮ ᱩᱱᱤ ᱠᱟᱱᱟᱭ ᱵᱟᱹᱵᱩ᱾ ᱳᱠᱮ, ᱛᱚ ᱜᱟᱛᱮ ᱠᱚ, ᱵᱷᱤᱰᱤᱭᱳ ᱪᱮᱫ ᱞᱮᱠᱟ ᱢᱚᱡᱽ ᱠᱷᱟᱱ ᱞᱟᱭᱤᱠ ᱯᱮ, ᱵᱟᱝᱠᱷᱟᱱ ᱰᱤᱥᱞᱟᱭᱤᱠ ᱯᱮ᱾ ᱦᱤᱡᱩᱜ ᱵᱚᱞᱮ ᱵᱷᱤᱰᱤᱭᱳ ᱥᱟᱵᱥᱠᱨᱟᱭᱤᱵ ᱯᱮ, ᱵᱩᱡᱽ ᱟᱥᱟᱱ ᱥᱟᱱᱟᱢᱟᱜ ᱱᱤᱭᱟᱹ ᱨᱮᱱᱟᱜ ᱯᱷᱩᱞ ᱵᱷᱤᱰᱤᱭᱳ ᱦᱚᱸ ᱱᱤᱭᱟᱹ ᱪᱮᱱᱮᱞ ᱨᱮ ᱧᱟᱢᱚᱜ ᱜᱮᱭᱟ᱾ Thank you so much.